ᱤᱧ, ᱟᱪᱪᱷᱟ, ᱤᱧ ᱫᱚ ᱠᱟᱹᱢᱨᱩ ᱫᱚ ᱵᱟᱝ ᱠᱟᱹᱱᱟᱹᱧ, ᱪᱤᱞᱤ ᱦᱚᱸ ᱵᱟᱝ ᱠᱟᱹᱱᱟᱹᱧ, ᱪᱮᱫ ᱜᱮ ᱢᱟᱱᱛᱟᱨ ᱵᱟᱹᱧ ᱵᱟᱲᱟᱭᱟ, ᱤᱧ ᱛᱮᱧ ᱪᱩᱨᱩᱡ ᱞᱮᱜᱟᱭᱮᱫᱟ ᱡᱮ ᱱᱚᱣᱟ ᱢᱤᱞᱟᱹᱜᱼᱟ ᱥᱮ ᱵᱟᱝ᱾ ᱛᱚᱧ, ᱪᱚᱞᱚ, ᱪᱩᱨᱩᱡ ᱫᱟᱹᱧ, ᱟᱪᱪᱷᱟ, ᱢᱤᱞᱟᱹᱜᱼᱟ ᱥᱮ ᱵᱟᱝ? ᱵᱟᱨᱭᱟ, ᱯᱩᱱᱭᱟ, ᱢᱤᱞᱟᱹᱣᱮᱱ ᱦᱳ᱾ ᱢᱟᱱᱛᱟᱨ ᱫᱟ᱾ ᱵᱟᱨᱭᱟ ᱠᱟᱛᱮ ᱢᱤᱞᱟᱹᱣ ᱮᱱᱟ? ᱱᱚᱜᱼᱚᱭ ᱢᱤᱞᱟᱹᱣᱮᱱ ᱛᱟᱯᱮ, ᱢᱤᱞᱟᱹᱣᱮᱱ ᱛᱟᱭᱟ ᱱᱩᱭᱟᱜ ᱦᱚᱸ᱾ ᱢᱟᱱᱮ ᱵᱤᱱᱟᱹ ᱵᱟᱠᱷᱮᱲ ᱛᱮᱜᱮ᱾ ᱜᱟᱛᱮ ᱠᱚ, ᱡᱚᱠᱷᱚᱱ ᱠᱟᱹᱢᱨᱩ ᱴᱷᱮᱡ ᱥᱮ ᱚᱡᱷᱟ ᱴᱷᱮᱡ ᱟᱵᱚᱨᱮᱱ ᱦᱚᱲ ᱠᱚ ᱪᱟᱞᱟᱜ ᱛᱟᱦᱮᱱᱟ, ᱟᱠᱚ ᱚᱲᱟᱜ ᱨᱮᱱᱟᱜ ᱫᱩᱠ ᱥᱩᱠ ᱧᱮᱞ ᱚᱪᱚᱭ ᱟᱨ ᱚᱸᱰᱮ ᱠᱟᱹᱢᱤ ᱚᱪᱚᱭ, ᱵᱟᱝᱢᱟ ᱟᱠᱚ ᱚᱲᱟᱜ ᱨᱮ ᱥᱟᱱᱛᱤ ᱦᱩᱭᱩᱜ ᱢᱟ, ᱛᱚ ᱩᱱ ᱜᱷᱟᱹᱲᱤᱡ ᱩᱱᱠᱩ ᱠᱟᱹᱢᱨᱩ ᱥᱮ ᱚᱡᱷᱟ ᱚᱱᱟ ᱥᱟᱠᱟᱢ ᱠᱚᱠᱚ ᱜᱷᱟᱥᱟᱣ ᱛᱟᱦᱮᱱᱟ ᱟᱨ ᱚᱸᱰᱮ ᱪᱮᱫ ᱞᱮᱠᱟ ᱩᱱᱠᱩᱣᱟᱜ ᱠᱟᱹᱢᱤ ᱦᱚᱨᱟ ᱢᱮᱱᱟᱜ ᱛᱟᱠᱚᱣᱟ, ᱚᱱᱠᱟᱱᱟᱜ ᱠᱚ ᱠᱟᱹᱢᱤ ᱛᱟᱦᱮᱱᱟ᱾ ᱚᱱᱟ ᱛᱟᱭᱚᱢ ᱪᱟᱣᱞᱤ ᱨᱮ ᱩᱱᱠᱩ ᱠᱚ ᱧᱮᱞ ᱛᱟᱦᱮᱱᱟ ᱡᱮ ᱵᱟᱝᱢᱟ ᱟᱠᱚᱣᱟᱜ ᱚᱲᱟᱜ ᱥᱟᱱᱛᱤᱜᱼᱟ ᱥᱮ ᱵᱟᱝ ᱥᱟᱱᱛᱤᱜᱼᱟ, ᱠᱟᱹᱢᱤ ᱡᱩᱛ ᱞᱮᱱᱟ ᱥᱮ ᱵᱟᱝ ᱡᱩᱛ ᱞᱮᱱᱟ᱾ ᱛᱚ ᱩᱱ ᱜᱷᱟᱹᱲᱤᱡ ᱚᱱᱟ ᱪᱟᱣᱞᱤ ᱚᱱᱟ ᱥᱟᱠᱟᱢ ᱠᱷᱚᱱ ᱥᱟᱵ ᱠᱟᱛᱮ, ᱚᱱᱟ ᱨᱮ ᱥᱤᱸᱫᱩᱨ ᱞᱟᱜᱟᱣ ᱠᱟᱛᱮ ᱚᱱᱟ ᱚᱛ ᱨᱮᱠᱚ ᱫᱚᱦᱚᱭ ᱛᱟᱦᱮᱱᱟ᱾ ᱚᱛ ᱨᱮᱠᱚ ᱫᱚᱦᱚᱭᱟ ᱟᱨ ᱩᱱ ᱜᱷᱟᱹᱲᱤᱡ ᱠᱚ ᱢᱤᱞᱟᱹᱣᱟ᱾ ᱛᱚ ᱡᱟᱦᱟᱸ ᱛᱤ ᱨᱮᱫᱚ ᱵᱟᱝ ᱢᱤᱞᱟᱹᱜᱼᱟ, ᱟᱨᱦᱚᱸ ᱛᱟᱭᱚᱢ ᱛᱮ ᱵᱟᱝ ᱢᱤᱞᱟᱹᱜ ᱠᱷᱟᱱ ᱟᱨᱦᱚᱸ ᱠᱚ ᱡᱟᱦᱟᱱᱟᱜ ᱢᱟᱱᱛᱟᱨ ᱚᱱᱠᱟ ᱠᱚ ᱵᱟᱠᱷᱮᱲ ᱠᱮᱫ ᱜᱮ, ᱥᱤᱸᱫᱩᱨ ᱴᱤᱠᱟᱹᱜ ᱠᱚ ᱞᱟᱜᱟᱣᱟᱜ ᱜᱮ, ᱟᱨᱦᱚᱸ ᱢᱟᱱᱛᱟᱨ ᱪᱮᱫ ᱠᱚᱪᱚ ᱠᱚ ᱵᱟᱠᱷᱮᱲ ᱠᱮᱫ ᱜᱮ, ᱟᱨᱦᱚᱸ ᱛᱟᱭᱚᱢ ᱛᱮ ᱚᱱᱟ ᱥᱟᱵ ᱠᱟᱛᱮ ᱟᱨᱦᱚᱸ ᱚᱛ ᱨᱮᱠᱚ ᱫᱚᱦᱚ ᱠᱮᱫ ᱜᱮ ᱛᱷᱚᱲᱟ, ᱟᱨ ᱚᱱᱟ ᱠᱚ ᱢᱤᱞᱟᱹᱣ ᱠᱮᱫ ᱜᱮ, ᱛᱚᱠᱷᱚᱱ ᱢᱤᱞᱟᱹᱣᱮᱱ ᱜᱮ᱾ ᱛᱚᱵᱮ ᱚᱱᱟ ᱚᱲᱟᱜ ᱨᱮᱱ ᱡᱟᱦᱟᱸᱭ ᱦᱚᱲ ᱠᱟᱱᱟ ᱠᱚ, ᱡᱟᱦᱟᱸᱭ ᱠᱟᱹᱢᱤ ᱦᱚᱪᱚᱭ ᱫᱟᱠᱚ, ᱩᱱᱠᱩ ᱠᱚ ᱯᱟᱹᱛᱭᱟᱹᱣᱮᱱ ᱜᱮ ᱵᱟᱝᱢᱟ ᱡᱮ ᱥᱟᱹᱨᱤᱜᱮ ᱱᱚᱜᱼᱚᱭ ᱠᱟᱹᱢᱤ ᱠᱮᱫᱟ, ᱛᱚ ᱟᱞᱮ ᱚᱲᱟᱜ ᱞᱮ ᱥᱩᱫᱷᱟᱹᱨ ᱦᱩᱭᱩᱜᱼᱟ᱾ ᱢᱮᱱᱠᱷᱟᱱ ᱤᱧ ᱛᱮᱦᱮᱧ ᱢᱤᱫᱴᱮᱱ ᱚᱱᱠᱟᱜᱤᱧ ᱯᱨᱚᱭᱳᱜᱽ ᱠᱮᱜᱼᱟ, ᱚᱱᱠᱟᱜᱤᱧ ᱧᱮᱞ ᱠᱮᱜᱼᱟ, ᱤᱧ ᱛᱮᱦᱚᱸᱧ ᱧᱮᱞ ᱠᱮᱜᱼᱟ, ᱚᱱᱟ ᱥᱟᱶᱛᱮ ᱜᱤᱫᱽᱨᱟᱹ ᱠᱚ ᱛᱟᱦᱮᱸ ᱠᱟᱱᱟ, ᱩᱱᱠᱩ ᱦᱚᱸᱧ ᱧᱮᱞ ᱦᱚᱪᱚ ᱠᱮᱫ ᱠᱚᱣᱟ᱾ ᱢᱮᱱᱠᱷᱟᱱ ᱱᱚᱣᱟ ᱚᱱᱟᱨᱮ ᱯᱩᱨᱟᱹᱯᱩᱨᱤ ᱥᱟᱹᱵᱤᱛ ᱮᱱᱟ ᱵᱟᱝᱢᱟ ᱡᱮ ᱚᱱᱟ ᱡᱟᱦᱟᱸ ᱠᱚ ᱪᱟᱣᱞᱮ ᱨᱮ ᱡᱟᱦᱟᱸ ᱠᱚ ᱧᱮᱞ ᱛᱟᱦᱮᱱᱟ ᱡᱮ ᱱᱟᱯᱟᱭᱚᱜ ᱠᱟᱱᱟ ᱥᱮ ᱵᱟᱝ ᱱᱟᱯᱟᱭᱚᱜ ᱠᱟᱱᱟ, ᱠᱟᱹᱢᱤ ᱡᱩᱛ ᱞᱮᱱᱟ ᱥᱮ ᱵᱟᱝ ᱡᱩᱛ ᱞᱮᱱᱟ, ᱚᱱᱟ ᱫᱚ ᱠᱷᱟᱹᱞᱤ ᱢᱮᱫ ᱟᱸᱫᱷᱟ ᱠᱟᱱᱟ ᱥᱮ ᱢᱤᱫᱴᱮᱱ ᱚᱱᱟ ᱫᱚ ᱟᱵᱚ ᱮᱲᱮ ᱞᱮᱠᱟᱱᱟᱜ ᱠᱟᱱ ᱜᱮᱭᱟ᱾ ᱚᱱᱟ ᱫᱚ ᱠᱷᱟᱹᱞᱤ ᱟᱵᱚ ᱵᱚᱱ ᱮᱲᱮ ᱦᱚᱪᱚᱜ ᱠᱟᱱᱟ, ᱡᱟᱦᱟᱱ ᱚᱱᱟ ᱫᱚ ᱥᱟᱹᱨᱤ ᱠᱟᱛᱷᱟ ᱫᱚ ᱵᱟᱝ ᱠᱟᱱᱟ ᱡᱮ ᱩᱱᱤ ᱦᱟᱸᱜ ᱮ ᱢᱟᱱᱛᱟᱨ ᱞᱮᱠᱷᱟᱱ ᱥᱮ ᱩᱱᱤ ᱠᱟᱹᱢᱤ ᱞᱮᱠᱷᱟᱱ ᱡᱮ ᱱᱟᱯᱟᱭᱚᱜᱼᱟ, ᱚᱲᱟᱜ ᱱᱟᱯᱟᱭᱚᱜ ᱛᱟᱦᱮᱱᱟ ᱥᱮ ᱥᱩᱫᱷᱟᱹᱨᱚᱜ ᱛᱟᱦᱮᱱᱟ, ᱚᱱᱠᱟ ᱫᱚ ᱡᱟᱦᱟᱱᱟᱜ ᱫᱚ ᱵᱟᱝ ᱠᱟᱱᱟ᱾ ᱪᱮᱫᱟᱜ ᱥᱮ ᱟᱞᱮ ᱞᱮ ᱧᱮᱞ ᱠᱮᱜᱼᱟ ᱟᱨ ᱱᱚᱣᱟ ᱞᱮ ᱧᱟᱢ ᱠᱮᱜᱼᱟ ᱡᱮ ᱚᱱᱟ ᱫᱚ ᱟᱡ ᱛᱮᱦᱚᱸ ᱚᱱᱠᱟ ᱢᱤᱞᱟᱹᱜ ᱛᱟᱦᱮᱱ ᱜᱮᱭᱟ᱾ ᱡᱩᱫᱤ ᱟᱡ ᱛᱮᱦᱚᱸ ᱡᱩᱫᱤ ᱟᱢ ᱥᱟᱵ ᱠᱟᱛᱮ ᱵᱟᱨ ᱯᱮ ᱫᱷᱟᱣ ᱡᱩᱫᱤᱢ ᱫᱚᱦᱚ ᱞᱮᱠᱷᱟᱱ ᱢᱤᱫ ᱫᱷᱟᱣ ᱫᱚ ᱡᱟᱹᱨᱩᱲ ᱜᱮ ᱢᱤᱞᱟᱹᱜ ᱛᱟᱦᱮᱱᱟ᱾ ᱛᱚ ᱱᱚᱣᱟ ᱫᱚ ᱢᱤᱫᱴᱮᱱ ᱚᱱᱫᱷᱵᱤᱥᱣᱟᱥ ᱠᱟᱱᱟ, ᱟᱸᱫᱷᱟ ᱯᱟᱹᱛᱭᱟᱹᱣ ᱠᱟᱱᱟ, ᱡᱟᱦᱟᱸ ᱨᱮ ᱟᱵᱚ ᱵᱚᱱ ᱡᱚᱵᱮ ᱤᱫᱤᱜ ᱠᱟᱱᱟ ᱟᱨ ᱩᱱᱠᱩ ᱠᱟᱹᱢᱨᱩ ᱚᱡᱷᱟ ᱥᱮᱫ ᱵᱚᱱ ᱪᱟᱞᱟᱜ ᱠᱟᱱᱟ ᱟᱨ ᱩᱱᱠᱩᱣᱟᱜ ᱨᱮᱵᱚᱱ ᱯᱟᱹᱛᱭᱟᱹᱜ ᱠᱟᱱᱟ᱾ ᱚᱱᱠᱟ ᱠᱟᱛᱮ ᱵᱮᱠᱟᱨ ᱵᱮᱠᱟᱨ ᱟᱵᱚ ᱥᱚᱢᱚᱭ ᱵᱚᱱ ᱞᱚᱥ ᱮᱜᱼᱟ ᱵᱚᱱ᱾ ᱟᱨ ᱚᱱᱟ ᱠᱷᱟᱹᱛᱤᱨ ᱛᱮ ᱟᱵᱚ ᱵᱟᱝ ᱫᱚ ᱚᱞ ᱯᱟᱲᱦᱟᱣ ᱨᱮᱵᱚᱱ ᱫᱷᱮᱭᱟᱱᱮᱜᱼᱟ, ᱵᱟᱝ ᱫᱚ ᱠᱟᱢᱟᱭ ᱫᱷᱟᱢᱟᱭ ᱨᱮᱵᱚᱱ ᱫᱷᱮᱭᱟᱱᱮᱜᱼᱟ, ᱵᱟᱝ ᱫᱚ ᱟᱨᱦᱚᱸ ᱮᱴᱟᱜᱟᱜ ᱠᱟᱹᱢᱤ ᱨᱮᱵᱚᱱ ᱫᱷᱮᱭᱟᱱᱮᱜᱼᱟ, ᱚᱲᱟᱜ ᱫᱩᱣᱟᱹᱨ ᱵᱮᱱᱟᱣ ᱠᱚ ᱞᱟᱹᱜᱤᱫ᱾ ᱠᱷᱟᱹᱞᱤ ᱤᱱᱟᱹ ᱠᱚᱨᱮ ᱜᱮᱵᱚᱱ ᱛᱟᱦᱮᱱ ᱠᱟᱱᱟ᱾ ᱩᱱᱠᱩ ᱠᱟᱹᱢᱨᱩ ᱚᱡᱷᱟ ᱠᱚ ᱴᱷᱮᱱ ᱜᱮ ᱥᱚᱢᱚᱭ ᱵᱚᱱ ᱵᱮᱨᱵᱟᱫᱮᱜᱼᱟ, ᱩᱱᱠᱩ ᱴᱷᱮᱱ ᱜᱮ ᱯᱩᱭᱥᱟᱹ ᱵᱚᱱ ᱵᱮᱨᱵᱟᱫᱮᱜᱼᱟ, ᱟᱨ ᱱᱚᱛᱮ ᱯᱩᱭᱥᱟᱹ ᱠᱚᱲᱤ ᱫᱚ ᱟᱵᱚ ᱫᱚ ᱵᱟᱵᱚᱱ ᱫᱚᱦᱚ ᱫᱟᱲᱮᱭᱟᱜ ᱠᱟᱱᱟ ᱚᱱᱟ ᱠᱷᱟᱹᱛᱤᱨ ᱛᱮ᱾ ᱟᱨ ᱟᱯᱚᱥ ᱟᱯᱚᱥ ᱵᱚᱱ ᱡᱷᱚᱜᱽᱲᱟᱜ ᱠᱟᱱᱟ᱾ ᱛᱚ ᱟᱹᱰᱤᱜᱟᱱ ᱡᱟᱦᱟᱸᱭ ᱠᱟᱹᱢᱨᱩ ᱚᱡᱷᱟ ᱠᱚᱣᱟᱜ ᱡᱟᱦᱟᱸ ᱠᱟᱹᱢᱤ ᱠᱟᱱᱟ, ᱛᱚ ᱚᱱᱟ ᱮᱲᱮ ᱜᱮᱭᱟ᱾ ᱦᱩᱭ ᱫᱟᱲᱮᱭᱟᱜᱼᱟ 1-2% ᱡᱩᱫᱤ ᱥᱟᱹᱨᱤᱭᱟᱜ ᱠᱟᱱ ᱠᱷᱟᱱ ᱚᱱᱟ ᱤᱧ ᱵᱟᱹᱧ ᱢᱮᱱ ᱠᱮᱭᱟ, ᱢᱮᱱᱠᱷᱟᱱ ᱤᱧᱟᱹᱜ ᱫᱚ ᱱᱚᱣᱟ ᱯᱟᱹᱛᱭᱟᱹᱣ ᱢᱮᱱᱟᱜ ᱛᱤᱧᱟᱹ ᱡᱮ ᱚᱱᱟ ᱫᱚ ᱮᱠᱟᱞ ᱜᱮ ᱮᱲᱮ ᱜᱮᱭᱟ᱾ ᱟᱨ ᱟᱵᱚᱣᱟᱜ ᱩᱱᱠᱩᱣᱟᱜ ᱮᱲᱮ ᱨᱮᱱᱟᱜ ᱢᱟᱭᱟ ᱡᱷᱟᱹᱞᱤ ᱨᱮ ᱟᱵᱚ ᱵᱚᱱ ᱡᱷᱟᱹᱞᱤ ᱤᱫᱤᱜ ᱠᱟᱱᱟ᱾ ᱛᱚ ᱫᱮᱞᱟ ᱚᱱᱟ ᱵᱷᱤᱰᱤᱭᱳ ᱜᱮᱵᱚᱱ ᱧᱮᱞ ᱞᱮᱜᱮ, ᱡᱟᱦᱟᱸ ᱫᱚ ᱟᱞᱮ ᱞᱮ ᱵᱮᱱᱟᱣ ᱠᱟᱜᱼᱟ, ᱡᱟᱦᱟᱸ ᱫᱚ ᱟᱞᱮ ᱚᱱᱟᱞᱮ ᱯᱨᱚᱭᱳᱜᱽ ᱠᱮᱜᱼᱟ ᱞᱮ, ᱧᱮᱞ ᱠᱮᱜᱼᱟ ᱞᱮ ᱡᱮ ᱥᱟᱹᱨᱤᱜᱮ ᱡᱮ ᱚᱱᱟ ᱢᱤᱞᱟᱹᱜ ᱠᱟᱱᱟ ᱥᱮ ᱵᱟᱝ, ᱟᱯᱱᱟᱨ ᱛᱮ ᱡᱩᱫᱤ ᱚᱱᱟᱢ ᱫᱚᱦᱚ ᱞᱮᱠᱷᱟᱱ ᱚᱱᱟ ᱢᱤᱞᱟᱹᱜᱼᱟ ᱥᱮ ᱵᱟᱝ᱾ ᱛᱚ ᱫᱮᱞᱟ ᱚᱱᱟ ᱵᱚᱱ ᱧᱮᱞ ᱞᱮᱜᱮ᱾ ᱡᱚᱦᱟᱨ ᱜᱮ ᱜᱟᱛᱮ ᱠᱚ᱾ ᱛᱚ ᱢᱤᱫᱴᱮᱱ ᱟᱵᱚ ᱵᱚᱱ ᱧᱮᱞ ᱠᱟᱜᱼᱟ ᱡᱮ ᱡᱟᱦᱟᱸ ᱠᱟᱹᱢᱨᱩ ᱠᱟᱱᱟ ᱠᱚ, ᱩᱱᱠᱩ ᱪᱮᱛᱟᱱ ᱨᱮ ᱟᱹᱰᱤ ᱡᱟᱹᱥᱛᱤ ᱯᱟᱹᱛᱭᱟᱹᱣ ᱢᱮᱱᱟᱜ ᱛᱟᱠᱚᱣᱟ, ᱢᱟᱱᱮ ᱪᱟᱣᱞᱮ ᱠᱚ ᱪᱩᱨᱩᱡᱟ ᱟᱨ ᱢᱤᱞᱟᱹᱜᱼᱟ ᱥᱮ ᱵᱟᱝ᱾ ᱡᱩᱫᱤ ᱢᱤᱞᱟᱹᱣ ᱮᱱᱟ ᱛᱚᱵᱮ ᱩᱱᱠᱩᱣᱟᱜ ᱜᱷᱟᱨᱚᱸᱡᱽ ᱥᱟᱱᱛᱤ ᱜᱮᱭᱟ, ᱡᱩᱫᱤ ᱵᱟᱝ ᱢᱤᱞᱟᱹᱣ ᱮᱱᱟ ᱛᱚ ᱜᱷᱟᱨᱚᱸᱡᱽ ᱵᱟᱝ ᱥᱟᱱᱛᱤᱜ ᱛᱟᱠᱚᱣᱟ᱾ ᱛᱚ ᱵᱚᱱ ᱧᱮᱞᱟ ᱡᱮ ᱱᱚᱣᱟ ᱫᱚ ᱢᱤᱫᱴᱮᱱ ᱡᱷᱩᱴᱷᱟ ᱠᱟᱱᱟ ᱥᱮ ᱢᱟᱱᱮ ᱥᱟᱹᱨᱤ ᱠᱟᱱᱟ᱾ ᱟᱪᱪᱷᱟ, ᱤᱧ ᱫᱚ ᱠᱟᱹᱢᱨᱩ ᱫᱚ ᱵᱟᱝ ᱠᱟᱹᱱᱟᱹᱧ, ᱪᱤᱞᱤ ᱦᱚᱸ ᱵᱟᱝ ᱠᱟᱹᱱᱟᱹᱧ, ᱪᱮᱫ ᱜᱮ ᱢᱟᱱᱛᱟᱨ ᱵᱟᱹᱧ ᱵᱟᱲᱟᱭᱟ᱾ ᱤᱧ ᱛᱮᱧ ᱪᱩᱨᱩᱡ ᱞᱮᱜᱟᱭᱮᱫᱟ ᱡᱮ ᱱᱚᱣᱟ ᱢᱤᱞᱟᱹᱜᱼᱟ ᱥᱮ ᱵᱟᱝ᱾ ᱛᱚᱧ ᱪᱚᱞᱚ ᱪᱩᱨᱩᱡ ᱫᱟᱹᱧ, ᱟᱪᱪᱷᱟ, ᱢᱤᱞᱟᱹᱜᱼᱟ ᱥᱮ ᱵᱟᱝ? ᱱᱚᱣᱟᱧ ᱪᱩᱨᱩᱡ ᱠᱮᱫᱟ, ᱟᱪᱪᱷᱟ, ᱢᱤᱞᱟᱹᱜᱼᱟ ᱥᱮ ᱵᱟᱝ? ᱱᱚᱜᱼᱚᱭ ᱵᱟᱨᱭᱟ, ᱱᱚᱜᱼᱚᱭ ᱵᱟᱨᱭᱟ, ᱱᱚᱜᱼᱚᱭ ᱵᱟᱨᱭᱟ, ᱱᱚᱜᱼᱚᱭ ᱵᱟᱨᱭᱟ, ᱱᱚᱜᱼᱚᱭ ᱵᱟᱨᱭᱟ, ᱱᱚᱜᱼᱚᱭ ᱵᱟᱨᱭᱟ᱾ ᱱᱤᱭᱟᱹ ᱫᱚᱢ ᱫᱚ ᱵᱟᱝ ᱢᱤᱞᱟᱹᱣ ᱞᱮᱱᱟ᱾ ᱟᱪᱪᱷᱟ, ᱫᱚᱥᱟᱨ ᱫᱚᱢ ᱵᱚᱱ ᱧᱮᱞᱟ, ᱴᱷᱤᱠ ᱥᱮ? ᱛᱷᱚᱲᱟᱧ ᱵᱟᱠᱷᱮᱲᱟ, ᱢᱤᱫ ᱫᱚᱢ ᱨᱮᱫᱚ ᱩᱱᱠᱩ ᱦᱚᱸ ᱵᱟᱠᱚ ᱢᱤᱞᱟᱹᱣ ᱦᱚᱪᱚ ᱫᱟᱲᱮᱭᱟᱜ ᱛᱟᱦᱮᱱᱟ᱾ ᱟᱫᱚᱧ ᱵᱟᱠᱷᱮᱲᱟ᱾ ᱟᱪᱪᱷᱟ, ᱱᱤᱭᱟᱹ ᱫᱚᱵᱤᱱ ᱧᱮᱞ ᱮᱫᱟ, ᱱᱤᱭᱟᱹ ᱫᱚᱢ ᱨᱮ ᱢᱤᱞᱟᱹᱜᱼᱟ ᱥᱮ ᱵᱟᱝ? ᱵᱟᱨᱭᱟ, ᱯᱩᱱᱭᱟ, ᱢᱤᱞᱟᱹᱣᱮᱱ ᱦᱳ᱾ ᱢᱟᱱᱮ ᱱᱚᱛᱮ ᱫᱮᱠᱷᱟᱣ ᱢᱮ, ᱱᱚᱰᱮ ᱯᱟᱦᱞᱮ ᱫᱮᱠᱷᱟᱣ ᱞᱮ᱾ ᱱᱚᱜᱼᱚᱭ ᱧᱮᱞ ᱯᱮ, ᱵᱟᱨ ᱫᱚᱢ ᱨᱮ ᱪᱮᱫ ᱠᱚᱪᱚᱧ ᱵᱟᱠᱷᱮᱲ ᱠᱮᱫᱟ, ᱪᱮᱫ ᱦᱚᱸ ᱵᱟᱹᱧ ᱵᱟᱠᱷᱮᱲ ᱞᱮᱫᱟ ᱚᱱᱠᱟ ᱫᱚ ᱡᱟᱦᱟᱱᱟᱜ ᱫᱚ, ᱢᱮᱱᱠᱷᱟᱱ ᱱᱚᱜᱼᱚᱭ ᱫᱚᱥᱟᱨ ᱫᱚᱢ ᱨᱮᱜᱮ ᱢᱤᱞᱟᱹᱣ ᱮᱱᱟ᱾ ᱛᱚ ᱱᱚᱛᱮ ᱩᱫᱩᱜ ᱢᱮ᱾ ᱛᱚ ᱚᱱᱟ ᱛᱮᱜᱮ ᱵᱩᱡᱽ ᱯᱮ ᱡᱮ ᱱᱚᱣᱟ ᱫᱚ ᱢᱤᱫᱴᱮᱱ ᱡᱷᱩᱴᱷᱟ ᱠᱟᱱᱟ, ᱡᱟᱦᱟᱱᱟᱜ ᱥᱟᱪᱟᱭ ᱫᱚ ᱵᱟᱝ ᱠᱟᱱᱟ ᱡᱮ ᱱᱚᱣᱟᱛᱮ ᱵᱚᱸᱜᱟ ᱠᱚ ᱧᱩᱢ ᱠᱚ ᱛᱷᱚᱣᱟ ᱥᱮ ᱪᱮᱫ, ᱮᱭᱥᱮ ᱛᱮᱦᱚᱸ ᱟᱯᱮ ᱯᱮ ᱢᱤᱞᱟᱹᱣ ᱦᱚᱪᱚ ᱫᱟᱲᱮᱭᱟᱜ ᱜᱮᱭᱟ᱾ ᱟᱨ ᱱᱚᱜᱼᱚ ᱱᱚᱝᱠᱟ ᱠᱟᱛᱮ ᱟᱵᱚ ᱠᱟᱹᱢᱨᱩ ᱠᱚ ᱟᱨ ᱩᱱᱠᱩ ᱚᱡᱷᱟ ᱠᱚᱠᱚ ᱮᱲᱮᱭᱮᱫ ᱵᱚᱱᱟ᱾ ᱴᱷᱤᱠ ᱜᱮᱭᱟ, ᱠᱩᱞᱤ ᱵᱚᱱ ᱧᱮᱞᱮᱭᱟ ᱚᱱᱤᱢᱟ ᱥᱚᱨᱮᱱ, ᱛᱚ ᱱᱩᱭᱟᱜ ᱢᱤᱞᱟᱹᱜ ᱛᱟᱭᱟ ᱥᱮ ᱵᱟᱝ? ᱢᱟᱥᱮ ᱡᱟᱹᱥᱛᱤ ᱧᱚᱜ ᱯᱷᱮᱨ ᱢᱮ᱾ ᱦᱮᱸ, ᱢᱟ ᱢᱤᱞᱟᱹᱣ ᱢᱮ᱾ ᱨᱟᱹᱯᱩᱫ ᱫᱚ᱾ ᱵᱟᱨᱭᱟ ᱠᱟᱛᱮ ᱢᱤᱞᱟᱹᱣ ᱢᱮ᱾ ᱵᱟᱝ ᱢᱤᱞᱟᱹᱣ᱾ ᱦᱮᱸ, ᱢᱤᱞᱟᱹᱣ ᱢᱚᱡᱽ ᱛᱮ, ᱢᱤᱫᱴᱷᱮᱡ ᱢᱤᱫᱴᱷᱮᱡ ᱫᱚᱦᱚᱭ ᱢᱮ᱾ ᱵᱟᱝ ᱢᱤᱞᱟᱹᱣ ᱞᱮᱱᱟ, ᱥᱟᱹᱨᱤ ᱥᱟᱹᱨᱤ᱾ ᱢᱤᱞᱟᱹᱣ ᱠᱟᱱ ᱠᱷᱟᱡ᱾ ᱪᱮᱫ ᱦᱚᱸ ᱵᱟᱝ ᱢᱤᱞᱟᱹᱣ᱾ ᱵᱟᱨᱭᱟ ᱵᱟᱨᱭᱟ᱾ ᱵᱟᱨᱭᱟ ᱵᱟᱨᱭᱟ ᱵᱟᱝ ᱢᱤᱞᱟᱹᱣ ᱠᱟᱱᱟ ᱠᱟᱹᱴᱤᱡ᱾ ᱵᱟᱨᱭᱟ ᱵᱟᱨᱭᱟ ᱫᱚᱦᱚᱭ ᱢᱮ, ᱩᱠᱩᱨ? ᱚ, ᱵᱟᱝ ᱢᱤᱞᱟᱹᱣ ᱮᱱᱟ, ᱦᱮᱸ᱾ ᱴᱷᱤᱠ ᱜᱮᱭᱟ, ᱢᱟ ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱟᱨ ᱤᱧ ᱢᱤᱫ ᱨᱟᱠᱟᱵ ᱢᱮ, ᱨᱟᱠᱟᱵ ᱢᱮ᱾ ᱱᱚᱜᱼᱚᱭ ᱨᱟᱠᱟᱵ ᱠᱮᱫᱟᱭ᱾ ᱱᱚᱜᱼᱚᱭ ᱟᱨ ᱢᱤᱫᱴᱮᱱ ᱨᱟᱠᱟᱵ ᱠᱮᱫᱟ ᱦᱟᱯᱳᱭ᱾ ᱦᱮᱸ ᱢᱟ, ᱦᱮᱸ ᱢᱟ, ᱦᱮᱸ ᱢᱟ, ᱫᱚᱦᱚᱭ ᱢᱮ, ᱫᱚᱦᱚᱭ ᱢᱮ ᱱᱤᱛᱚᱜ᱾ ᱦᱮᱸ ᱢᱟ, ᱱᱤᱭᱟᱹ ᱫᱚ ᱢᱤᱞᱟᱹᱣ ᱢᱮ᱾ ᱦᱮᱸ ᱛᱚ, ᱪᱮᱫ ᱪᱟᱣᱞᱮ ᱛᱚᱵᱮ? ᱡᱩᱴᱤᱡ ᱫᱟᱠᱟ ᱠᱷᱟᱱ ᱢᱤᱫᱴᱤᱡ᱾ ᱤᱱᱟᱹ ᱜᱮᱠᱚ ᱤᱭᱟᱹ ᱛᱟᱦᱮᱱ ᱠᱷᱟᱡ ᱫᱚ ᱤᱱᱟᱹ ᱜᱮ ᱨᱟᱠᱟᱵᱟᱠᱚ ᱢᱤᱫ ᱫᱚᱢ, ᱟᱨ ᱚᱱᱮ ᱠᱚ ᱤᱭᱟᱹ ᱛᱷᱚᱲᱟ ᱜᱟᱱ, ᱟᱨ ᱛᱷᱚᱲᱟ ᱠᱚ ᱤᱭᱟᱹ᱾ ᱵᱟᱨᱭᱟ ᱠᱟᱛᱮ ᱢᱤᱞᱟᱹᱣ ᱮᱱᱟ? ᱱᱚᱜᱼᱚᱭ ᱢᱤᱞᱟᱹᱣ ᱮᱱ ᱛᱟᱭᱟ, ᱢᱤᱞᱟᱹᱣ ᱮᱱ ᱛᱟᱭᱟ ᱱᱩᱭᱟᱜ ᱦᱚᱸ᱾ ᱢᱟᱱᱮ ᱵᱤᱱᱟᱹ ᱵᱟᱠᱷᱮᱲ ᱛᱮᱜᱮ ᱟᱡ ᱛᱮᱜᱮ ᱫᱚᱥᱨᱟ ᱫᱚᱢ ᱨᱮ ᱢᱤᱞᱟᱹᱣ ᱮᱱᱟ᱾ ᱛᱚ ᱱᱚᱜᱼᱚᱭ ᱥᱟᱹᱵᱩᱛ ᱮᱱᱟ ᱡᱮ ᱚᱱᱟ ᱫᱚ ᱢᱟᱱᱮ ᱡᱟᱦᱟᱱ ᱤᱭᱟᱹ ᱫᱚ ᱵᱟᱝ ᱠᱟᱱᱟ, ᱟᱡ ᱛᱮᱦᱚᱸ ᱢᱤᱞᱟᱹᱜ ᱜᱮᱭᱟ᱾ ᱪᱚᱞᱚ᱾ ᱢᱟ ᱤᱧ ᱱᱤᱛᱚᱜ ᱤᱧ᱾ ᱟᱨ ᱱᱤᱛᱚᱜ ᱵᱚᱱ ᱧᱮᱞᱮᱭᱟ ᱱᱩᱭ ᱱᱤᱞᱮᱥ, ᱱᱩᱭ ᱢᱤᱞᱟᱹᱣ ᱫᱟᱲᱮᱭᱟᱜ ᱠᱟᱱᱟ ᱥᱮ ᱵᱟᱝ ᱢᱟᱥᱮ? ᱚᱱᱟ ᱢᱤᱫᱴᱮᱱ ᱢᱟ ᱧᱩᱨᱩ ᱟᱠᱟᱱ ᱛᱟᱢ ᱞᱟᱦᱟ ᱠᱷᱚᱡ, ᱚᱱᱟ ᱫᱚ ᱨᱟᱠᱟᱵ ᱢᱮ, ᱨᱟᱠᱟᱵ ᱞᱮᱢ, ᱨᱟᱠᱟᱵ ᱞᱮᱢ, ᱨᱟᱠᱟᱵ ᱞᱮᱢ᱾ ᱨᱟᱠᱟᱵ ᱞᱮᱜᱮ᱾ ᱦᱮᱸ, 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 ᱢᱟ ᱢᱤᱞᱟᱹᱣ ᱢᱮ᱾ ᱵᱟᱝ ᱢᱤᱞᱟᱹᱣ ᱞᱮᱱᱟ? ᱢᱤᱫᱴᱮᱱ ᱵᱟᱝ ᱢᱤᱞᱟᱹᱣ ᱞᱮᱱᱟ᱾ ᱟᱪᱪᱷᱟ, ᱴᱷᱤᱠ ᱜᱮᱭᱟ, ᱢᱟ ᱨᱟᱠᱟᱵ ᱢᱮ᱾ ᱨᱟᱠᱟᱵ ᱪᱟᱵᱟᱭ ᱢᱮ᱾ ᱯᱟᱨᱠᱚᱢ ᱡᱟᱦᱟᱸᱢ ᱵᱮᱨᱮᱫ ᱠᱟᱜ ᱠᱷᱟᱱ ᱦᱮᱸ ᱢᱟ, ᱟᱨ ᱢᱤᱫ ᱫᱷᱟᱣ ᱡᱟᱹᱥᱛᱤ ᱧᱚᱜ ᱯᱷᱮᱰ ᱢᱮ᱾ ᱦᱮᱡ ᱞᱮᱱᱠᱷᱟᱱ ᱦᱟᱸᱜ ᱠᱤᱱ ᱟᱢ ᱫᱚ ᱦᱮᱸ᱾ ᱵᱟᱭ ᱢᱮᱱᱟ᱾ ᱦᱮᱸ, ᱱᱤᱛ ᱱᱚᱜᱼᱚᱭ ᱤᱭᱟᱹ ᱠᱮᱫᱟᱭ, ᱱᱤᱛ ᱢᱟᱥᱮ ᱢᱤᱞᱟᱹᱜᱼᱟ ᱥᱮ ᱵᱟᱝ? ᱢᱟᱱᱮ ᱠᱟᱹᱢᱨᱩ ᱦᱚᱸ ᱵᱟᱨ ᱫᱚᱢ, ᱡᱟᱦᱟᱸ ᱛᱤᱥ ᱫᱚ ᱯᱮ ᱫᱚᱢ ᱦᱚᱸ ᱞᱟᱜᱟᱣ ᱠᱚᱣᱟ ᱢᱤᱞᱟᱹᱜ ᱨᱮ᱾ ᱟᱨ ᱯᱩᱱ ᱫᱚᱢ? ᱦᱮᱸ, ᱯᱩᱱ ᱫᱚᱢ ᱦᱚᱸ᱾ ᱡᱚᱵ ᱛᱚᱠ ᱵᱟᱝ ᱢᱤᱞᱟᱹᱜᱼᱟ, ᱩᱱᱟᱹᱜ ᱛᱮᱜᱮ ᱠᱚ ᱤᱭᱟᱹ ᱛᱮᱜᱮ ᱠᱚ ᱛᱟᱦᱮᱱᱟ᱾ ᱢᱤᱞᱟᱹᱣ᱾ ᱱᱟᱜᱼᱟᱭ ᱱᱚᱜᱼᱚᱭ ᱢᱤᱫᱴᱮᱱ ᱛᱟᱢ᱾ ᱦᱟᱸᱰᱮ ᱤᱫᱤ ᱢᱮ᱾ ᱢᱤᱞᱟᱹᱣ ᱦᱚ ᱜᱟᱭᱟ᱾ ᱢᱚᱡᱽ ᱛᱮ ᱡᱩᱫᱟᱹ ᱤᱫᱤ ᱢᱮ, ᱡᱩᱫᱟᱹ ᱤᱫᱤ ᱢᱮ᱾ ᱦᱮᱸ, ᱱᱚᱜᱼᱚᱭ ᱧᱮᱞ ᱯᱮ, ᱢᱤᱞᱟᱹᱣ ᱮᱱᱟ, ᱵᱟᱨ ᱫᱚᱢ ᱨᱮᱜᱮ ᱢᱤᱞᱟᱹᱣ ᱮᱱᱟ᱾ ᱛᱚ ᱵᱩᱡᱽ ᱯᱮ, ᱱᱚᱣᱟ ᱪᱟᱣᱞᱮ ᱫᱚ ᱪᱟᱣᱞᱮ ᱠᱟᱱᱟ, ᱢᱤᱫ ᱫᱚᱢ ᱨᱮ ᱵᱟᱨ ᱫᱚᱢ ᱨᱮ ᱢᱤᱞᱟᱹᱜ ᱜᱮᱭᱟ, ᱠᱳᱱᱳ ᱩᱯᱟᱹᱭ ᱵᱟᱹᱱᱩᱜ᱾ ᱟᱢ ᱵᱟᱠᱷᱮᱲᱮᱢ ᱪᱟᱦᱮ ᱵᱟᱢ ᱵᱟᱠᱷᱮᱲ᱾ ᱟᱫᱚ ᱩᱫᱩᱜ ᱟᱹᱞᱤᱧ ᱢᱮ, ᱤᱧᱟᱹᱜ ᱦᱚᱸ᱾ ᱢᱤᱫᱴᱮᱱ ᱱᱩᱭᱮ ᱢᱤᱞᱟᱹᱣ ᱛᱟᱞᱮᱭᱟ᱾ ᱟᱪᱪᱷᱟ, ᱢᱤᱞᱟᱹᱣ ᱫᱟᱲᱮᱭᱟᱜ ᱠᱟᱱᱟ ᱥᱮ? ᱢᱟ ᱫᱚᱦᱚᱭ ᱢᱮ᱾ ᱪᱤᱠᱟᱹᱜ ᱠᱟᱱᱟ ᱩᱱᱤᱭᱟᱜ ᱫᱚ? ᱵᱤᱱ ᱵᱟᱠᱷᱮᱬ ᱛᱮ ᱢᱤᱞᱟᱹᱜ ᱠᱟᱱᱟ ᱥᱮ ᱵᱟᱝ? ᱵᱟᱝ ᱢᱤᱞᱟᱹᱣ ᱞᱮᱱᱟ? ᱟᱪᱪᱷᱟ, ᱴᱷᱤᱠ ᱜᱮᱭᱟ, ᱨᱟᱠᱟᱵ ᱢᱮ ᱢᱟ᱾ ᱨᱟᱠᱟᱵ ᱢᱮ᱾ ᱥᱟᱱᱟᱢ ᱦᱚᱲᱟᱜ ᱵᱟᱨ ᱫᱚᱢ ᱨᱮᱫᱚ ᱢᱤᱞᱟᱹᱣ ᱮᱱ ᱛᱟᱞᱮᱭᱟ, ᱢᱤᱫ ᱦᱚᱲᱟᱜ ᱫᱚ ᱢᱤᱫ ᱫᱷᱟᱣ ᱨᱮᱜᱮ ᱢᱤᱞᱟᱹᱣ ᱮᱱᱟ᱾ ᱟᱢᱟᱜ ᱢᱤᱫ ᱫᱷᱟᱣ ᱨᱮ? ᱦᱮᱸ᱾ ᱟᱪᱪᱷᱟ, ᱠᱚᱢ ᱧᱚᱜ ᱱᱤᱛᱚᱜ, ᱟᱪᱪᱷᱟ, ᱤᱭᱟᱹ ᱢᱮ᱾ ᱦᱮᱸ, ᱟᱢᱟᱜ ᱢᱚᱱᱮᱛᱮ ᱡᱟᱦᱟᱸ ᱛᱤᱱᱟᱹᱜ ᱜᱮᱢ ᱤᱭᱟᱹ᱾ ᱢᱟ᱾ ᱦᱮᱸ, ᱱᱤᱛᱚᱜ ᱟᱨᱦᱚᱸ ᱤᱭᱟᱹᱭᱮᱫᱟ᱾ ᱦᱮᱸ, ᱱᱤᱛᱚᱜ ᱢᱤᱞᱟᱹᱣ ᱮᱱᱟ ᱥᱮ ᱵᱟᱝ? ᱛᱤᱱᱟᱹᱜ ᱫᱷᱟᱣ ᱨᱮ ᱤᱭᱟᱹᱣ ᱠᱟᱱ ᱛᱟᱢᱟ? ᱤᱧᱟᱹᱜ ᱵᱟᱨ ᱫᱷᱟᱣ ᱨᱮ᱾ ᱤᱧᱟᱹᱜ ᱦᱚᱸ ᱵᱟᱨ ᱫᱷᱟᱣ᱾ ᱩᱱᱤ ᱢᱟ? ᱢᱤᱫ ᱫᱷᱟᱣ᱾ ᱢᱤᱫ ᱫᱷᱟᱣ ᱨᱮᱜᱮ ᱩᱱᱤ ᱢᱟ᱾ ᱢᱤᱞᱟᱹᱣ ᱮᱱᱟ᱾ ᱫᱚᱥᱟᱨ ᱫᱷᱟᱣ ᱨᱮᱜᱮ ᱢᱤᱞᱟᱹᱣ ᱮᱱᱟ᱾ ᱵᱮᱜᱚᱨ ᱵᱟᱠᱷᱮᱬ ᱛᱮᱜᱮ ᱫᱚᱥᱟᱨ ᱫᱷᱟᱣ ᱨᱮ ᱢᱤᱞᱟᱹᱣ ᱮᱱᱟ᱾ ᱢᱟᱱᱮ ᱠᱚ ᱢᱮᱱᱟ, ᱢᱮᱱᱟ ᱠᱚ ᱵᱟᱝ ᱢᱤᱞᱟᱹᱜᱼᱟ ᱵᱚᱞᱮ᱾ ᱦᱮᱸ, ᱵᱟᱝ ᱢᱟᱱᱛᱟᱨᱟᱢ ᱛᱚᱵᱮ ᱜᱮ ᱢᱤᱞᱟᱹᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱢᱟᱱᱛᱟᱨ ᱫᱟᱭ ᱱᱩᱭ, ᱢᱟᱱᱛᱟᱨ ᱫᱟᱭ᱾ ᱪᱮᱫ ᱠᱚᱪᱚᱭ ᱢᱟᱱᱛᱟᱨ ᱫᱟ᱾ ᱵᱟᱲᱟᱭ ᱜᱮᱭᱟ ᱱᱤᱛ ᱢᱟᱱᱛᱟᱨ᱾ ᱢᱟᱱᱛᱟᱨ ᱠᱮᱫᱟᱭ, ᱦᱮᱸ, ᱢᱟ᱾ ᱦᱮᱸ᱾ ᱦᱟᱱᱮ ᱢᱤᱫᱴᱮᱱ ᱫᱚ ᱞᱟᱦᱟᱨᱮ ᱟᱡ ᱛᱮᱜᱮ ᱧᱩᱨᱩᱭᱮᱱ ᱛᱟᱭᱟ, ᱚᱱᱟ ᱫᱚ ᱟᱪᱪᱷᱟ, ᱚᱱᱟ ᱫᱚ ᱥᱟᱭᱤᱰ ᱠᱟᱜᱼᱟ ᱵᱚᱱ᱾ ᱦᱮᱸ ᱢᱟ, ᱦᱩᱭᱱᱟ ᱤᱱᱟᱹᱜ ᱜᱮ ᱵᱟᱠᱷᱟᱱ᱾ ᱪᱚᱞᱚ, ᱢᱟᱱᱛᱟᱨ ᱠᱮᱫᱟᱭ, ᱢᱟᱱᱛᱟᱨ ᱠᱮᱫᱟᱭ ᱵᱚᱞᱮ᱾ ᱢᱟᱱᱛᱟᱨ ᱠᱮᱫᱟᱭ, ᱢᱟᱱᱛᱟᱨ ᱠᱟᱛᱮ ᱢᱤᱞᱟᱹᱣ ᱮᱱ ᱛᱟᱭᱟ ᱢᱤᱫ ᱫᱷᱟᱣ ᱨᱮᱜᱮ᱾ ᱢᱤᱫ ᱫᱷᱟᱣ ᱨᱮᱜᱮ᱾ ᱪᱮᱫ ᱠᱚ ᱢᱟᱱᱛᱟᱨ ᱠᱮᱫᱟ ᱱᱤᱞᱮᱥ? ᱢᱤᱫ ᱫᱷᱟᱣ ᱨᱮᱜᱮ ᱢᱤᱞᱟᱹᱣ ᱮᱱ ᱛᱟᱭᱟ᱾ ᱪᱚᱞᱚ, ᱴᱷᱤᱠ ᱜᱮᱭᱟ᱾ ᱠᱟᱹᱢᱨᱩᱭ ᱢᱮᱱᱫᱟ, ᱴᱷᱤᱠ ᱜᱮᱭᱟ᱾ ᱠᱟᱹᱢᱨᱩᱧ ᱵᱟᱲᱟᱭ ᱜᱮᱭᱟ, ᱡᱟᱦᱟᱸ ᱴᱷᱮᱡ ᱠᱚ ᱜᱚᱡ ᱦᱚᱲ ᱠᱚ ᱢᱮᱱᱟᱜ ᱠᱚ, ᱚᱸᱰᱮ ᱪᱟᱞᱟᱜ ᱢᱮ, ᱚᱸᱰᱮ ᱦᱟᱸᱜ ᱥᱚᱵ ᱠᱟᱹᱢᱨᱩ ᱠᱚ ᱞᱟᱹᱭᱟ᱾ ᱦᱮᱸ᱾ ᱛᱚᱵᱮ ᱯᱮ ᱧᱮᱞ ᱠᱮᱫ ᱛᱟᱵᱚᱱᱟ ᱡᱮ ᱡᱟᱦᱟᱸ ᱞᱮᱠᱟ ᱨᱮᱜᱮ ᱚᱱᱟ ᱫᱚᱦᱚᱭᱮᱜᱼᱟ, ᱢᱤᱫ ᱫᱷᱟᱣ ᱨᱮ ᱡᱩᱫᱤ ᱵᱟᱝ ᱢᱤᱞᱟᱹᱜ ᱠᱟᱱᱟ, ᱛᱚ ᱫᱚᱥᱟᱨ ᱫᱷᱟᱣ ᱨᱮᱫᱚ ᱚᱱᱟ ᱡᱚᱲᱚᱜ ᱠᱟᱱ ᱜᱮᱭᱟ, ᱢᱤᱞᱟᱹᱜ ᱠᱟᱱ ᱜᱮᱭᱟ᱾ ᱟᱨ ᱦᱩᱰᱤᱧ ᱦᱩᱰᱤᱧ ᱜᱤᱫᱽᱨᱟᱹ ᱩᱱᱠᱩ ᱠᱚ ᱫᱚᱦᱚ ᱟᱠᱟᱫᱟ, ᱩᱱᱠᱩᱣᱟᱜ ᱦᱚᱸ ᱡᱚᱲᱚᱜ ᱠᱟᱱ ᱜᱮᱭᱟ᱾ ᱪᱮᱫ ᱩᱱᱠᱩ ᱫᱚ ᱵᱟᱠᱷᱮᱬ ᱠᱚ ᱵᱟᱲᱟᱭᱟ? ᱪᱮᱫ ᱩᱱᱠᱩ ᱫᱚ ᱢᱟᱱᱛᱟᱨ ᱠᱚ ᱵᱟᱲᱟᱭᱟ? ᱪᱮᱫ ᱜᱮ ᱢᱟᱱᱛᱟᱨ ᱵᱟᱠᱚ ᱵᱟᱲᱟᱭᱟ᱾ ᱩᱱᱤ ᱜᱤᱫᱽᱨᱟᱹ ᱡᱟᱦᱟᱸᱭ ᱢᱤᱫᱴᱮᱱ ᱡᱟᱦᱟᱸᱭ ᱵᱟᱠᱷᱮᱬ ᱠᱮᱜᱼᱟ, ᱚᱱᱠᱟ ᱜᱮ, ᱤᱱᱠᱟ ᱜᱮ ᱪᱮᱫ ᱠᱚᱪᱚᱭ ᱨᱚᱲ ᱠᱮᱜᱼᱟ, ᱟᱨ ᱩᱱᱤᱭᱟᱜ ᱢᱤᱫ ᱫᱷᱟᱣ ᱨᱮᱜᱮ ᱩᱱᱤ ᱢᱤᱞᱟᱹᱣ ᱮᱱ ᱛᱟᱭᱟ᱾ ᱟᱨ ᱤᱧ ᱦᱚᱸ ᱡᱟᱦᱟᱱᱟᱜ ᱚᱱᱠᱟ ᱫᱚ ᱵᱟᱹᱧ ᱢᱟᱱᱛᱟᱨ ᱟᱠᱟᱫᱼᱟ, ᱪᱮᱫ ᱠᱷᱟᱹᱪᱤ ᱵᱟᱹᱧ ᱢᱟᱱᱛᱟᱨ ᱟᱠᱟᱫᱼᱟ, ᱢᱮᱱᱠᱷᱟᱱ ᱤᱧᱟᱹᱜ ᱢᱤᱞᱟᱹᱣ ᱮᱱᱟ᱾ ᱢᱟᱱᱮ ᱚᱱᱟ ᱫᱚ ᱱᱚᱣᱟ ᱠᱟᱱᱟ ᱡᱮ ᱚᱱᱟ ᱫᱚ ᱠᱷᱟᱹᱞᱤ ᱮᱲᱮ ᱠᱟᱱᱟ, ᱡᱟᱦᱟᱱᱟᱜ ᱚᱱᱟ ᱥᱟᱹᱨᱤ ᱠᱟᱛᱷᱟ ᱫᱚ ᱵᱟᱝ ᱠᱟᱱᱟ᱾ ᱠᱷᱟᱹᱞᱤ ᱚᱱᱟ ᱫᱚ ᱟᱵᱚᱣᱟᱜ ᱢᱚᱱᱮ ᱨᱮ ᱯᱟᱹᱛᱭᱟᱹᱣ ᱡᱟᱱᱟᱢ ᱦᱚᱪᱚ ᱞᱟᱹᱜᱤᱫ ᱢᱤᱫᱴᱮᱱ ᱠᱟᱹᱢᱤ ᱦᱚᱨᱟ ᱠᱟᱱᱟ, ᱟᱨ ᱚᱱᱟ ᱪᱷᱟᱰᱟ ᱠᱟᱛᱮ ᱡᱟᱦᱟᱱᱟᱜ ᱫᱚ ᱵᱟᱝ ᱠᱟᱱᱟ᱾ ᱛᱚ ᱱᱚᱝᱠᱟ ᱜᱮ ᱟᱹᱰᱤ ᱜᱟᱱ ᱠᱟᱹᱢᱤ ᱦᱚᱨᱟ ᱡᱟᱦᱟᱸ ᱢᱮᱱᱟᱜᱼᱟ, ᱠᱟᱹᱢᱨᱩ ᱠᱚᱣᱟᱜ ᱠᱟᱹᱢᱤ ᱦᱚᱨᱟ, ᱚᱡᱷᱟ ᱠᱚᱣᱟᱜ ᱠᱟᱹᱢᱤ ᱦᱚᱨᱟ, ᱡᱟᱦᱟᱸ ᱫᱚ ᱟᱵᱚ ᱠᱷᱟᱹᱞᱤ ᱠᱚ ᱯᱟᱹᱛᱭᱟᱹᱣ ᱦᱚᱪᱚᱭᱮᱫ ᱵᱚᱱᱟ, ᱵᱟᱝᱠᱷᱟᱱ ᱫᱚ ᱪᱮᱫ ᱦᱚᱸ ᱵᱟᱝ ᱠᱟᱱᱟ, ᱡᱟᱦᱟᱱᱟᱜ ᱪᱮᱫ ᱜᱮ ᱵᱟᱝ ᱠᱟᱱᱟ᱾ ᱚᱱᱟ ᱤᱭᱟᱹᱛᱮ ᱤᱧ ᱡᱚᱛᱚ ᱠᱚᱴᱷᱮᱱ ᱟᱨᱫᱟᱥᱚᱜᱼᱟ ᱡᱮ ᱱᱚᱣᱟ ᱟᱸᱫᱷᱟ ᱯᱟᱹᱛᱭᱟᱹᱣ ᱠᱚᱨᱮ ᱫᱚ ᱵᱟᱵᱚᱱ ᱡᱚᱵᱮᱜ ᱢᱟ᱾ ᱟᱵᱚ ᱢᱚᱱᱮ ᱱᱟᱯᱟᱭ ᱵᱚᱱ ᱫᱚᱦᱚᱭ ᱢᱟ, ᱵᱮᱥ ᱵᱮᱥ ᱵᱚᱱ ᱡᱚᱢ ᱧᱩᱭ ᱢᱟ, ᱟᱨ ᱦᱚᱲᱢᱚ ᱵᱚᱱ ᱡᱚᱛᱚᱱ ᱢᱟ, ᱟᱨ ᱢᱚᱱᱮ ᱥᱟᱱᱛᱤ ᱠᱟᱛᱮ ᱵᱚᱱ ᱛᱟᱦᱮᱱ ᱢᱟ᱾ ᱟᱵᱚᱣᱟᱜ ᱡᱤᱵᱚᱱ ᱱᱟᱯᱟᱭ ᱜᱮ ᱛᱟᱦᱮᱱᱟ, ᱜᱷᱟᱨᱚᱸᱡᱽ ᱦᱚᱸ ᱱᱟᱯᱟᱭ ᱜᱮ ᱛᱟᱦᱮᱱᱟ, ᱛᱚ ᱡᱚᱛᱚᱣᱟᱜ ᱴᱷᱤᱠ ᱜᱮ ᱛᱟᱦᱮᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱟᱨᱦᱚᱸ ᱮᱴᱟᱜᱟᱜ ᱵᱷᱤᱰᱤᱭᱳ ᱨᱮᱵᱚᱱ ᱧᱟᱯᱟᱢᱟ᱾ ᱢᱟ ᱥᱟᱱᱟᱢ ᱠᱚ ᱡᱚᱦᱟᱨ᱾